ᱥᱟᱱᱟᱢ ᱠᱚ ᱡᱚᱦᱟᱨ᱾ ᱟᱨ ᱱᱤᱛᱚᱜ ᱤᱧ ᱟᱥᱟᱢ ᱨᱮᱭᱟᱜ ᱚᱠᱟ ᱛᱟᱢᱩᱞᱯᱩᱨ ᱰᱤᱥᱴᱨᱤᱠᱴ ᱠᱟᱱᱟ, ᱱᱚᱣᱟ ᱛᱟᱢᱩᱞᱯᱩᱨ ᱰᱤᱥᱴᱨᱤᱠᱴ ᱨᱮᱜᱮ ᱢᱤᱱᱟᱹᱧᱟ᱾ ᱟᱨ ᱱᱤᱛᱚᱜ ᱚᱠᱟ ᱱᱚᱰᱮ ᱯᱮ ᱧᱮᱞ ᱫᱟᱲᱮᱭᱟᱜ ᱠᱟᱱᱟ, ᱚᱠᱟ ᱫᱚ ᱟᱱᱟᱨᱚᱥ ᱨᱮᱭᱟᱜ ᱵᱟᱜᱟᱱ ᱠᱟᱱᱟ᱾ ᱟᱨ ᱱᱩᱭ ᱢᱟᱦᱟᱥᱚᱭ ᱢᱮᱱᱟᱭᱟ, ᱟᱨ ᱱᱩᱭ ᱢᱟᱦᱟᱥᱚᱭᱟᱜ ᱵᱟᱜᱟᱱ ᱠᱟᱱ ᱜᱮᱭᱟ᱾ ᱟᱨ ᱱᱚᱰᱮ ᱤᱧ ᱧᱮᱞ ᱧᱟᱢ ᱠᱮᱫᱟ, ᱱᱚᱰᱮ ᱚᱠᱟ ᱫᱚ ᱟᱱᱟᱨᱚᱥ, ᱱᱚᱣᱟ ᱫᱚ ᱡᱚ ᱜᱮ ᱯᱟᱥᱮᱡ ᱠᱚ ᱢᱮᱛᱟᱜᱼᱟ᱾ ᱟᱨ ᱦᱚᱸᱜᱼᱚᱭ ᱱᱚᱝᱠᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱪᱪᱷᱟ, ᱱᱚᱰᱮ ᱟᱨ ᱱᱩᱭ ᱢᱟᱦᱟᱥᱚᱭ ᱴᱷᱮᱡ ᱠᱷᱚᱡ ᱜᱮ ᱤᱧ ᱵᱟᱰᱟᱭ ᱨᱮᱭᱟᱜ ᱤᱧ ᱠᱩᱨᱩᱢᱩᱴᱩᱭᱟ ᱡᱮ ᱱᱚᱣᱟ ᱪᱟᱥᱵᱟᱥ ᱪᱮᱫ ᱞᱮᱠᱟᱛᱮ ᱱᱚᱣᱟ ᱞᱟᱜᱟᱣ ᱦᱩᱭᱱᱟ, ᱥᱮ ᱱᱚᱰᱮ ᱠᱷᱚᱡ ᱛᱤᱱᱟᱹᱜ ᱱᱚᱝᱠᱟᱱᱟᱜ ᱚᱠᱟ ᱡᱚ ᱠᱚ ᱦᱩᱭᱱᱟ, ᱥᱮ ᱡᱚ ᱠᱚ ᱚᱠᱟ ᱫᱚᱭ ᱜᱚᱫ ᱠᱮᱫᱟ ᱥᱮ ᱟᱹᱠᱷᱨᱤᱧ ᱠᱮᱫᱟ ᱥᱮ ᱟᱹᱣᱨᱤ ᱡᱚᱜᱼᱟ, ᱱᱚᱣᱟ ᱠᱚ ᱵᱟᱰᱟᱭ ᱨᱮᱭᱟᱜ ᱤᱧ ᱠᱩᱨᱩᱢᱩᱴᱩᱭᱟ᱾ ᱟᱪᱪᱷᱟ, ᱦᱚᱸᱜᱼᱚᱭ ᱢᱟᱦᱟᱥᱚᱭ, ᱞᱟᱦᱟᱨᱮ ᱱᱚᱣᱟ ᱞᱟᱹᱭ ᱢᱮ ᱡᱮ ᱱᱚᱜᱼᱚᱭ ᱡᱮ ᱚᱠᱟ ᱟᱱᱟᱨᱚᱥ ᱠᱟᱱᱟ, ᱱᱚᱣᱟ ᱨᱮᱭᱟᱜ ᱪᱟᱥᱵᱟᱥ ᱵᱟᱵᱚᱫ ᱛᱷᱚᱲᱟ ᱞᱟᱹᱭ ᱢᱮᱥᱮ, ᱪᱮᱫ ᱞᱮᱠᱟ ᱱᱚᱣᱟ ᱪᱟᱥᱵᱟᱥ ᱦᱩᱭᱩᱜ ᱠᱟᱱᱟ? ᱚ ᱢᱟᱦᱟᱥᱚᱭ, ᱟᱭᱢᱟ ᱩᱛᱟᱹᱨ ᱡᱚᱦᱟᱨᱤᱧ ᱮᱢᱟᱢ ᱠᱟᱱᱟ᱾ ᱛᱮᱦᱮᱧ ᱮᱢ ᱠᱩᱞᱤ ᱠᱤᱫᱤᱧ, ᱱᱚᱣᱟ ᱟᱢᱟᱜ ᱪᱟᱥᱵᱟᱥ ᱨᱮᱭᱟᱜ ᱢᱤᱫᱴᱮᱡ ᱵᱟᱰᱟᱭ ᱥᱟᱱᱟ ᱠᱮᱫ ᱤᱧᱟ᱾ ᱟᱨ ᱥᱟᱶᱛᱮ ᱱᱚᱣᱟ ᱪᱟᱥᱵᱟᱥ ᱧᱮᱞ ᱠᱟᱛᱮ ᱡᱮᱢᱚᱱ ᱫᱤᱥᱚᱢ ᱨᱮᱱ ᱟᱵᱚ ᱥᱟᱱᱛᱟᱞ ᱦᱚᱯᱚᱱ ᱪᱟᱥᱵᱟᱥ ᱛᱮ ᱡᱮᱢᱚᱱ ᱠᱚ ᱞᱟᱦᱟᱜ, ᱱᱚᱣᱟ ᱜᱮ ᱤᱧᱟᱹᱜ ᱢᱮᱱ ᱡᱚᱝ ᱠᱟᱛᱷᱟ ᱫᱚ᱾ ᱟᱫᱚ ᱱᱚᱣᱟ ᱛᱷᱚᱲᱟ ᱪᱟᱥᱵᱟᱥ ᱨᱮᱭᱟᱜ ᱞᱟᱹᱭ ᱛᱟᱞᱟᱝ ᱢᱮ᱾ ᱛᱚᱵᱮ ᱟᱹᱰᱤ ᱥᱟᱨᱦᱟᱣ᱾ ᱛᱚᱵᱮ ᱪᱟᱥᱵᱟᱥ ᱞᱟᱦᱟᱜ ᱞᱟᱹᱜᱤᱫ ᱛᱮ ᱱᱚᱜᱼᱚᱭ ᱚᱠᱟ ᱠᱟᱹᱴᱤᱡ ᱢᱟᱪᱷᱟ ᱟᱱᱟᱨᱚᱥ ᱵᱟᱜᱟᱱᱤᱧ ᱞᱟᱜᱟᱣ ᱠᱟᱫᱟ᱾ ᱟᱫᱚ ᱱᱚᱣᱟ ᱫᱚ ᱡᱟᱦᱟᱱ ᱦᱟᱨᱚᱱ ᱠᱚᱥᱴᱚ ᱟᱹᱰᱤ ᱫᱚ ᱵᱟᱹᱱᱩᱜᱼᱟ᱾ ᱦᱮᱸ᱾ ᱱᱚᱣᱟ ᱫᱚ ᱢᱤᱫ ᱫᱚᱢᱮᱢ ᱞᱟᱜᱟᱣ ᱞᱮᱠᱷᱟᱡ, ᱮᱢ ᱢᱮᱱ ᱞᱮᱠᱷᱟᱡ, ᱡᱟᱦᱟᱱᱟᱜ ᱵᱷᱩᱞ ᱫᱚ ᱵᱟᱝ ᱠᱟᱱᱟ, ᱵᱚᱞᱮ ᱡᱟᱭᱡᱩᱜᱽ ᱜᱮ ᱪᱟᱞᱟᱜᱼᱟ᱾ ᱵᱚᱞᱮ ᱢᱤᱫ ᱫᱷᱟᱣ ᱪᱟᱥ ᱚᱠᱟᱢ ᱞᱟᱜᱟᱣ ᱠᱮᱫᱟ, ᱱᱚᱣᱟᱢ ᱨᱚᱦᱚᱭ ᱠᱮᱫᱟ, ᱟᱨ ᱡᱚᱜᱼᱟ, ᱡᱚ ᱠᱟᱛᱮ ᱚᱱᱟᱢ ᱜᱚᱫ ᱠᱮᱫᱟ, ᱟᱨᱦᱚᱸ ᱡᱚᱜᱼᱟ ᱵᱚᱞᱮ᱾ ᱟᱨᱦᱚᱸ ᱡᱚᱜᱼᱟ, ᱟᱨᱦᱚᱸ ᱚᱸᱰᱮ ᱠᱷᱚᱡ ᱚᱯᱟᱛᱚᱜᱼᱟ᱾ ᱦᱮᱸ᱾ ᱟᱨᱦᱚᱸ ᱚᱸᱰᱮ ᱠᱷᱚᱡ ᱚᱱᱟ ᱫᱚ ᱵᱚᱪᱷᱚᱨ ᱵᱚᱪᱷᱚᱨ ᱡᱚᱜ ᱛᱮᱜᱮ ᱛᱟᱦᱮᱸ ᱤᱫᱤᱜᱼᱟ᱾ ᱟᱨ ᱱᱚᱸᱰᱮ ᱯᱮ ᱧᱮᱞᱚᱜ ᱠᱟᱱ ᱱᱚᱣᱟ ᱨᱮ ᱱᱮᱥ ᱞᱟᱦᱟ ᱡᱚ ᱫᱚᱧ ᱟᱹᱠᱷᱨᱤᱧ ᱠᱮᱫᱟ, ᱚᱱᱟ ᱪᱟᱹᱛ ᱵᱟᱹᱭᱥᱟᱹᱠᱷ᱾ ᱪᱟᱹᱛ ᱵᱟᱹᱭᱥᱟᱹᱠᱷ ᱨᱮ ᱟᱹᱠᱷᱨᱤᱧ ᱦᱩᱭᱱᱟ᱾ ᱟᱥᱟᱲ ᱪᱟᱸᱫᱳ ᱤᱭᱟᱹ ᱨᱮᱜᱮ᱾ ᱟᱨ ᱱᱤᱛ ᱚᱠᱟᱴᱟᱜ ᱡᱚ ᱵᱚᱱ ᱧᱮᱞ ᱠᱮᱫ, ᱱᱚᱣᱟ ᱫᱚ ᱛᱟᱭᱚᱢ ᱡᱚ ᱠᱟᱱᱟ᱾ ᱟᱫᱚ ᱱᱚᱣᱟ ᱫᱚ ᱯᱟᱹᱦᱤᱞᱟᱜ ᱞᱮᱠᱟ ᱫᱚ ᱟᱹᱰᱤ ᱫᱚ ᱵᱟᱝ ᱥᱤᱵᱤᱞᱟ, ᱦᱮᱲᱮᱢ ᱠᱚᱢ ᱜᱮᱭᱟ, ᱟᱨ ᱞᱟᱦᱟ ᱛᱮᱭᱟᱜ ᱫᱚ ᱟᱹᱰᱤ ᱜᱮ᱾ ᱟᱫᱚ ᱱᱚᱸᱰᱮ ᱫᱟᱜ ᱯᱟᱲᱟᱣᱮᱱ ᱛᱮ ᱪᱮᱫ ᱩᱱᱟᱹᱜ ᱦᱮᱲᱮᱢ ᱵᱟᱝ ᱟᱹᱭᱠᱟᱹᱜᱼᱟ? ᱫᱟᱜ ᱦᱮᱸ, ᱫᱟᱜ ᱟᱨ ᱱᱚᱣᱟ ᱢᱤᱫᱴᱮᱡ ᱪᱮᱫ ᱵᱚᱱ ᱢᱮᱱᱟ, ᱥᱤᱡᱚᱱ ᱨᱮᱭᱟᱜ ᱞᱮᱠᱟ ᱛᱮᱦᱚᱸ᱾ ᱥᱤᱡᱚᱱ ᱨᱮᱭᱟᱜ ᱞᱮᱠᱟ ᱫᱚ ᱵᱟᱝ᱾ ᱟᱵᱚ ᱦᱚᱛᱚᱫ ᱠᱚᱸᱰᱷᱟ ᱵᱚᱱ ᱢᱮᱱ ᱞᱮᱠᱟ ᱵᱚᱞᱮ ᱥᱤᱥᱤᱨ ᱡᱟᱹᱞᱤ ᱞᱮᱠᱟᱱ ᱤᱭᱟᱹ ᱠᱟᱱᱛᱮ, ᱟᱫᱚ ᱚᱱᱟ ᱨᱮᱭᱟᱜ ᱫᱚ ᱮᱱᱛᱮᱫ ᱛᱷᱚᱲᱟ ᱡᱚ ᱠᱚᱦᱚᱸ ᱠᱟᱹᱴᱤᱡ ᱧᱚᱜ ᱤᱭᱟᱹ ᱧᱚᱜ᱾ ᱟᱨ ᱱᱚᱣᱟ ᱨᱮ ᱯᱨᱚᱛᱮᱠ ᱛᱤᱱᱟᱹᱜ ᱵᱚᱱ ᱧᱮᱞᱮᱫ ᱠᱟᱱ ᱢᱤᱢᱤᱫ ᱜᱚᱴᱮᱡ ᱨᱮ ᱡᱚᱜᱼᱟ᱾ ᱟᱨ ᱚᱱᱟ ᱵᱚᱞᱮ ᱢᱤᱫᱴᱮᱡ ᱫᱟᱨᱮ ᱨᱮ ᱢᱤᱫᱴᱮᱡ ᱜᱮ ᱡᱚᱜᱼᱟ? ᱦᱮᱸ, ᱢᱤᱫᱴᱮᱡ ᱜᱮ ᱡᱚᱜᱼᱟ᱾ ᱟᱨ ᱚᱱᱟ ᱡᱚᱲᱟ ᱦᱤᱥᱟᱹᱵ ᱛᱮ ᱟᱹᱠᱷᱨᱤᱧᱚᱜᱼᱟ, ᱚᱱᱟ 100 ᱴᱟᱠᱟ᱾ ᱛᱚ ᱞᱟᱦᱟ ᱡᱚᱠᱷᱚᱱ ᱪᱮᱫ ᱞᱮᱠᱟ ᱟᱹᱠᱷᱨᱤᱧ ᱵᱟᱲᱟ ᱦᱩᱭᱱᱟ ᱱᱚᱣᱟ ᱡᱚ ᱞᱮᱱᱟ ᱛᱚ ᱢᱚᱡᱽ ᱜᱮ ᱟᱹᱠᱷᱨᱤᱧ ᱦᱩᱭᱱᱟ᱾ ᱯᱨᱚᱛᱷᱚᱢ ᱞᱟᱦᱟ ᱞᱟᱦᱟ ᱧᱚᱜ ᱨᱟᱠᱟᱵ ᱞᱮᱠᱷᱟᱡ ᱫᱚ 100, 150᱾ 100 ᱴᱟᱠᱟ ᱡᱚᱲᱟ᱾ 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 ᱟᱨ ᱤᱱᱟᱹ ᱠᱟᱛᱮ 80 ᱴᱟᱠᱟ, ᱢᱮᱛᱟᱜ ᱢᱮ 50 ᱴᱟᱠᱟ ᱵᱷᱤᱛᱨᱤ ᱨᱮᱜᱮ ᱤᱭᱟᱹᱜ ᱠᱟᱱᱟ᱾ ᱟᱫᱚ ᱱᱚᱰᱮ ᱧᱮᱞᱚᱜ ᱠᱟᱱ ᱛᱷᱚᱲᱟ ᱢᱟᱨᱟᱝ ᱡᱟᱭᱜᱟ ᱨᱮᱜᱮ ᱟᱭᱢᱟ ᱟᱪᱪᱷᱟ, ᱱᱚᱰᱮ ᱛᱤᱱᱟᱹᱜ ᱜᱟᱱ ᱦᱩᱭ ᱞᱮᱱᱟ ᱱᱚᱣᱟ ᱡᱟᱭᱜᱟ ᱨᱮ? ᱛᱤᱱᱟᱹᱜ ᱜᱟᱱ ᱱᱚᱝᱠᱟᱱᱟᱜ, ᱛᱤᱱᱟᱹᱜ ᱟᱨ ᱴᱟᱠᱟ ᱨᱮᱭᱟᱜ ᱟᱹᱠᱷᱨᱤᱧ ᱦᱩᱭᱱᱟ? ᱱᱚᱣᱟ ᱨᱮᱭᱟᱜ ᱟᱹᱰᱤ ᱢᱚᱡᱽ ᱛᱮ ᱦᱤᱥᱟᱹᱵ ᱠᱚᱫᱚ ᱵᱟᱹᱧ ᱫᱚᱦᱚ ᱫᱟᱲᱮ ᱟᱠᱟᱫ ᱛᱟᱵᱚᱱᱟ᱾ ᱦᱤᱨᱤᱡ ᱛᱩᱨᱤᱡ ᱟᱹᱠᱷᱨᱤᱧ ᱦᱩᱭᱱᱟ? ᱦᱤᱨᱤᱡ ᱛᱩᱨᱩᱡ ᱟᱹᱠᱷᱨᱤᱧ ᱦᱩᱭ ᱠᱟᱱᱟ᱾ ᱟᱨ ᱟᱹᱠᱷᱨᱤᱧ ᱥᱚᱢᱚᱭ ᱦᱚᱸ ᱟᱭᱢᱟ ᱩᱛᱟᱹᱨ ᱢᱤᱫ ᱵᱟᱨ ᱦᱟᱱᱟ ᱱᱚᱣᱟ ᱟᱭᱢᱟ ᱡᱤᱱᱤᱥᱤᱧ ᱤᱫᱤᱭᱟ᱾ ᱚᱱᱟ ᱥᱮᱫ ᱞᱮᱠᱟᱛᱮ ᱢᱮᱥᱟᱞ ᱠᱚᱥᱟᱞᱤᱧ ᱟᱹᱠᱷᱨᱤᱧᱟ᱾ ᱢᱮᱥᱟᱞ ᱠᱚᱥᱟᱞ ᱮᱱᱛᱮ ᱮᱴᱟᱜ ᱥᱟᱢᱟᱱ ᱟᱨᱦᱚᱸᱢ ᱤᱫᱤᱭᱟ, ᱮᱴᱟᱜ ᱥᱚᱵᱽᱡᱤ ᱠᱚ᱾ ᱦᱮᱸ, ᱱᱚᱛᱮ ᱯᱚᱴᱚᱞ ᱪᱟᱥ ᱠᱚ ᱢᱮᱱᱟᱜᱼᱟ, ᱚᱱᱟ ᱠᱚᱧ ᱤᱫᱤᱭᱟ, ᱡᱷᱤᱸᱜᱟᱹ ᱠᱚ, ᱩᱞ ᱵᱤᱞᱤ ᱠᱚ, ᱞᱤᱪᱩ ᱠᱚ, ᱟᱨ ᱚᱱᱮ ᱠᱚ ᱢᱮᱛᱟᱜ ᱠᱟᱱ ᱱᱤᱵᱩ ᱠᱟᱵᱽᱡᱤ ᱠᱚ, ᱚᱱᱠᱟ ᱞᱮᱠᱟᱛᱮ ᱟᱭᱢᱟ ᱩᱛᱟᱹᱨ ᱡᱤᱱᱤᱥ ᱠᱚ ᱚᱱᱠᱟᱧ ᱤᱫᱤ ᱛᱮ ᱱᱚᱣᱟ ᱨᱮᱭᱟᱜ ᱦᱤᱥᱟᱹᱵ ᱱᱤᱠᱟᱹᱥ ᱫᱚ ᱟᱹᱰᱤ ᱫᱚ ᱵᱟᱹᱧ ᱫᱚᱦᱚ ᱫᱟᱲᱮᱭᱟᱜ ᱠᱟᱱᱟ᱾ ᱟᱫᱚ ᱢᱮᱱ ᱞᱮᱠᱷᱟᱱ ᱫᱚ ᱚᱱᱟ ᱠᱚ ᱥᱤᱡᱚᱱ ᱨᱮᱫᱚ ᱫᱤᱱᱟᱹᱢ ᱜᱮ ᱯᱚᱭᱥᱟ ᱫᱚ ᱮᱱᱛᱮᱫ ᱦᱩᱭᱩᱜᱼᱟ᱾ ᱵᱷᱟᱜᱮ ᱜᱮ ᱦᱩᱭᱩᱜ ᱠᱟᱱ ᱛᱟᱦᱮᱱᱟ ᱯᱚᱭᱥᱟ ᱫᱚ᱾ ᱦᱩᱭᱩᱜ ᱠᱟᱱᱟ᱾ ᱟᱨ ᱟᱹᱠᱷᱨᱤᱧ ᱨᱮᱭᱟᱜ ᱥᱩᱵᱤᱫᱷᱟ ᱦᱚᱸ ᱥᱩᱨ ᱨᱮᱜᱮ ᱱᱟᱜᱽᱨᱤᱡᱩᱞᱤ ᱵᱟᱡᱟᱨ ᱢᱮᱱᱟᱜᱼᱟ᱾ ᱱᱟᱜᱽᱨᱤᱡᱩᱞᱤ ᱵᱟᱡᱟᱨ᱾ ᱦᱮᱸ, ᱟᱫᱚ ᱟᱹᱭᱩᱵ ᱵᱮᱞᱟ ᱢᱟ ᱫᱤᱱᱟᱹᱢ ᱜᱮ ᱦᱩᱭᱩᱜᱼᱟ, ᱟᱨ ᱫᱤᱱᱟᱹᱢ ᱜᱮ ᱤᱫᱤ ᱠᱟᱛᱮ ᱟᱹᱠᱷᱨᱤᱧᱚᱜᱼᱟ᱾ ᱟᱫᱚ ᱡᱟᱭᱜᱟ ᱫᱚ ᱵᱚᱱ ᱢᱮᱱ ᱞᱮᱠᱷᱟᱡ ᱱᱚᱣᱟ ᱫᱚ ᱟᱹᱰᱤ ᱢᱚᱡᱽ ᱡᱟᱭᱜᱟ ᱦᱩᱭ ᱠᱟᱱᱟ᱾ ᱪᱟᱥᱵᱟᱥ ᱨᱮᱢ ᱫᱟᱲᱮ ᱞᱮᱱᱠᱷᱟᱱ ᱫᱚ ᱫᱤᱱᱟᱹᱢ ᱜᱮ ᱟᱹᱠᱷᱨᱤᱧ ᱫᱟᱲᱮᱭᱟᱜᱼᱟ᱾ ᱦᱮᱸ᱾ ᱫᱤᱱᱟᱹᱢ ᱜᱮ ᱯᱚᱭᱥᱟ ᱨᱳᱡᱽᱜᱟᱨ ᱦᱩᱭᱩᱜᱼᱟ᱾ ᱨᱳᱡᱽᱜᱟᱨ ᱦᱩᱭ ᱫᱟᱲᱮᱭᱟᱜᱼᱟ᱾ ᱟᱫᱚ ᱪᱟᱥᱟᱜ ᱨᱮ ᱡᱟᱹᱨᱩᱲ ᱞᱟᱹᱜᱤᱭᱟᱹ ᱯᱟᱲᱟᱣ ᱡᱟᱹᱨᱩᱲᱟ᱾ ᱟᱪᱪᱷᱟ, ᱱᱚᱣᱟ ᱜᱮ ᱢᱤᱫ ᱵᱟᱨ ᱠᱟᱛᱷᱟ ᱫᱤᱥᱚᱢ ᱨᱮᱱ ᱦᱚᱲ ᱞᱟᱹᱭ ᱠᱚᱢᱮ ᱡᱮ ᱦᱚᱸᱜᱼᱚᱭ ᱡᱮ ᱟᱵᱚ ᱥᱟᱱᱛᱟᱞ ᱦᱚᱯᱚᱱ ᱵᱚᱞᱮ ᱚᱱᱠᱟ ᱧᱮᱞᱚᱜ ᱠᱟᱱᱟ ᱵᱚᱞᱮ ᱡᱟᱭᱜᱟ ᱡᱟᱭᱜᱟ ᱛᱮ ᱱᱚᱝᱠᱟ ᱪᱟᱥᱵᱟᱥ ᱩᱱᱟᱹᱜ ᱵᱟᱠᱚ ᱞᱟᱣᱮᱨᱚᱜ ᱠᱟᱱᱟ ᱥᱮ ᱪᱟᱥᱵᱟᱥ ᱥᱮ ᱚᱱᱠᱟ ᱤᱭᱟᱹ ᱮᱠᱮᱱ ᱦᱩᱲᱩ ᱪᱟᱥᱵᱟᱥ ᱨᱮᱜᱮ ᱡᱟᱹᱥᱛᱤ ᱵᱚᱞᱮ ᱢᱮᱱᱟᱜ ᱠᱚᱣᱟ ᱥᱟᱱᱛᱟᱞ ᱦᱚᱯᱚᱱ᱾ ᱢᱮᱱᱠᱷᱟᱡ ᱱᱚᱣᱟ ᱠᱚ ᱪᱟᱥᱵᱟᱥ ᱮᱢᱟᱱ ᱞᱟᱹᱜᱤᱫ ᱪᱮᱫ ᱠᱚ ᱱᱚᱝᱠᱟᱱ ᱫᱤᱥ ᱦᱩᱫᱤᱥ ᱠᱟᱛᱷᱟ ᱢᱤᱫ ᱵᱟᱨ ᱮᱢ ᱮᱢᱟ ᱠᱚᱣᱟ, ᱞᱟᱹᱭ ᱠᱚᱣᱟ? ᱛᱚᱵᱮ ᱱᱚᱣᱟ ᱦᱚᱸ ᱤᱧ ᱦᱚᱸ ᱞᱟᱦᱟ ᱫᱚ ᱤᱱᱟᱹ ᱢᱚᱱ ᱨᱮᱜᱮ ᱛᱟᱦᱮᱸ ᱠᱟᱱ ᱛᱤᱧᱟᱹ᱾ ᱦᱮᱸ᱾ ᱟᱫᱚ ᱥᱩᱨ ᱥᱚᱢᱯᱚᱨᱠ ᱨᱮ ᱱᱩᱠᱩ ᱫᱤᱠᱩ ᱵᱚᱭᱦᱟ ᱠᱚ, ᱵᱟᱝᱜᱟᱞᱤ ᱵᱚᱭᱦᱟ ᱠᱚ ᱢᱮᱱᱟᱜ ᱠᱚᱣᱟ, ᱩᱱᱠᱩ ᱠᱚᱦᱚᱸ ᱧᱮᱞ ᱛᱮᱜᱮ ᱤᱧ ᱫᱚᱧ ᱪᱮᱫ ᱩᱱᱠᱩᱣᱟᱜ ᱧᱮᱞ ᱛᱮᱜᱮᱢ ᱪᱮᱫ ᱠᱮᱫᱟ? ᱟᱨ ᱚᱱᱠᱟ ᱞᱮᱠᱟ ᱛᱮᱜᱮ ᱢᱤᱫ ᱵᱟᱨ ᱪᱟᱥᱵᱟᱥ ᱤᱧ ᱞᱟᱦᱟᱭᱮᱱᱟ ᱟᱨ ᱚᱱᱟ ᱨᱮᱭᱟᱜ ᱯᱷᱚᱞ ᱠᱚ ᱢᱚᱡᱽ ᱛᱮᱧ ᱧᱟᱢᱮᱫ ᱠᱟᱱᱟ᱾ ᱦᱮᱸ᱾ ᱛᱮ ᱡᱟᱜᱤᱧ ᱪᱟᱥᱟ, ᱛᱷᱚᱲᱟ ᱛᱷᱚᱲᱟ ᱨᱮᱦᱚᱸ ᱤᱧ ᱪᱟᱥᱮᱫ ᱠᱟᱱᱟ᱾ ᱠᱟᱹᱢᱤ ᱦᱚᱲ ᱠᱚᱦᱚᱸ ᱞᱮ ᱚᱵᱷᱟᱵᱽ ᱜᱮᱛᱮ ᱜᱤᱫᱽᱨᱟᱹ ᱠᱚᱦᱚᱸ ᱥᱠᱩᱞ ᱠᱚᱨᱮ, ᱦᱮᱸ, ᱢᱚᱦᱟᱥᱚᱭ ᱠᱚ ᱚᱱᱠᱟ ᱜᱮ ᱡᱩᱫᱤ ᱢᱟᱱᱮ ᱜᱷᱟᱨᱚᱸᱡᱽ ᱨᱮᱞᱮ ᱰᱷᱮᱨ ᱨᱮᱦᱚᱸ, ᱦᱮᱸ, ᱟᱞᱮ ᱠᱟᱹᱢᱤ ᱠᱟᱹᱥᱱᱤ ᱫᱚ ᱡᱚᱛᱚ ᱦᱚᱲᱟᱜ ᱜᱮ ᱟᱯᱟᱱ ᱟᱹᱯᱤᱱ ᱢᱮᱱᱟᱜ ᱛᱟᱞᱮᱭᱟ᱾ ᱟᱯᱟᱱ ᱟᱹᱯᱤᱱ᱾ ᱚᱱᱠᱟ ᱞᱮᱠᱟᱛᱮ ᱤᱧ ᱫᱚ ᱪᱟᱥᱟ ᱥᱮᱫ, ᱚᱲᱟᱜ ᱦᱚᱲ ᱫᱚ ᱢᱤᱫ ᱵᱟᱨ ᱰᱤᱭᱩᱴᱤ ᱥᱮᱫ, ᱟᱨ ᱚᱱᱠᱟ ᱜᱤᱫᱽᱨᱟᱹ ᱠᱚᱫᱚ ᱢᱚᱦᱟᱥᱚᱭ ᱠᱚ ᱚᱱᱠᱟ ᱤᱭᱟᱹᱛᱮ, ᱚᱱᱠᱟ ᱞᱮᱠᱟᱛᱮ ᱟᱹᱰᱤ ᱫᱚ ᱵᱟᱹᱧ ᱰᱟᱱᱴᱟᱣᱮᱫ ᱠᱟᱱᱟ᱾ ᱮᱱᱦᱚᱸ ᱫᱟᱲᱮᱭᱟᱜ ᱵᱷᱳᱨ ᱡᱮ ᱱᱚᱣᱟ ᱠᱚ ᱪᱟᱥᱵᱟᱥ ᱤᱧ ᱪᱟᱥᱵᱟᱥ ᱟᱠᱟᱫ ᱛᱟᱵᱚᱱᱟ᱾ ᱟᱫᱚ ᱡᱮᱢᱚᱱ ᱟᱵᱚ ᱦᱚᱲ ᱦᱚᱯᱚᱱ ᱦᱚᱸ ᱱᱚᱝᱠᱟ ᱜᱮᱵᱚᱱ ᱪᱟᱥᱵᱟᱥ ᱞᱮᱠᱷᱟᱱ ᱫᱚ ᱢᱚᱡᱽ ᱦᱩᱭᱩᱜᱼᱟ᱾ ᱟᱫᱚ ᱤᱧ ᱫᱚ ᱛᱚ ᱵᱟᱹᱧ ᱥᱟᱨᱦᱟᱜ ᱠᱟᱱᱟ, ᱱᱩᱠᱩ ᱠᱚ ᱢᱚᱦᱟᱥᱚᱭ ᱜᱤᱧ ᱧᱮᱞ ᱠᱮᱫ ᱠᱚᱣᱟ ᱟᱨ ᱮᱴᱟᱜ ᱠᱚᱨᱮ ᱞᱮ ᱫᱟᱬᱟ ᱵᱟᱲᱟ ᱠᱮᱫ, ᱟᱵᱚ ᱦᱚᱲ ᱵᱚᱭᱦᱟ ᱠᱚ ᱢᱮᱱᱟᱜ ᱠᱚᱜᱮᱭᱟ, ᱩᱱᱠᱩ ᱠᱚᱦᱚᱸ ᱱᱚᱝᱠᱟᱱᱟᱜ ᱵᱟᱠᱚ ᱤᱭᱟᱹ ᱟᱠᱟᱫ ᱠᱚ, ᱚᱱᱟ ᱫᱚ ᱵᱷᱟᱵᱽᱱᱟ ᱜᱤᱧ ᱟᱹᱭᱠᱟᱹᱣᱟ᱾ ᱦᱮᱸ᱾ ᱟᱫᱚᱧ ᱱᱮᱦᱚᱨᱚᱜ ᱠᱟᱱᱟ ᱡᱮᱢᱚᱱ ᱢᱤᱫ ᱵᱟᱨ ᱵᱩᱜᱤ ᱠᱟᱹᱢᱤ ᱫᱚ ᱡᱮᱢᱚᱱ ᱵᱚᱱ ᱱᱚᱠᱚᱞ, ᱦᱮᱸ, ᱟᱨ ᱵᱩᱜᱤ ᱠᱟᱹᱢᱤ ᱨᱮᱜᱮ ᱵᱚᱱ ᱠᱟᱛᱮᱫ ᱦᱮᱸ, ᱚᱱᱟ ᱵᱚᱱ, ᱟᱵᱚ ᱦᱚᱸᱵᱚᱱ ᱠᱟᱹᱢᱤ ᱵᱚᱱ᱾ ᱠᱟᱹᱢᱤ ᱵᱚᱞᱮ ᱵᱩᱜᱤ ᱦᱤᱝᱥᱟᱹ ᱵᱚᱱ ᱦᱤᱝᱥᱟᱹᱜ᱾ ᱦᱮᱸ᱾ ᱡᱮᱢᱚᱱ ᱱᱩᱭ ᱱᱤᱝᱠᱟᱣ ᱠᱟᱫᱟ, ᱤᱧ ᱦᱚᱸᱧ ᱵᱚᱞᱮ ᱱᱩᱭ ᱱᱚᱝᱠᱟᱭ ᱪᱟᱥ ᱠᱟᱫᱟ, ᱤᱧ ᱱᱚᱣᱟ ᱠᱷᱚᱡ ᱡᱟᱹᱥᱛᱤ ᱵᱚᱞᱮᱧ ᱪᱟᱥᱟ, ᱡᱟᱹᱥᱛᱤ ᱨᱳᱡᱽᱜᱟᱨ, ᱱᱚᱣᱟ ᱟᱢᱟᱜ ᱢᱮᱱ ᱡᱚᱝ ᱵᱚᱞᱮ᱾ ᱟᱨ ᱚᱠᱟ ᱵᱟᱠᱷᱟᱡ ᱢᱟᱱᱮ ᱦᱤᱥᱠᱟᱹ ᱵᱟᱝ ᱦᱩᱭᱩᱜ ᱡᱟᱹᱨᱩᱲ ᱠᱟᱱᱟ, ᱱᱩᱭᱟᱜ ᱮ ᱪᱟᱥ ᱠᱟᱫᱟ, ᱱᱩᱭᱟᱜ ᱤᱧ ᱡᱚᱢ ᱦᱚᱪᱚᱭ ᱛᱟᱭᱟ, ᱥᱮ ᱱᱩᱭᱟᱜ ᱤᱧ ᱱᱩᱠᱥᱟᱱᱟ, ᱚᱱᱟ ᱦᱩᱫᱤᱥ ᱵᱟᱝ ᱡᱟᱹᱨᱩᱲ ᱥᱮ ᱚᱱᱠᱟ ᱵᱟᱝ ᱪᱤᱠᱟ ᱡᱟᱹᱨᱩᱲ᱾ ᱵᱚᱞᱮ ᱩᱱᱤᱭ ᱪᱟᱥ ᱠᱟᱫᱟ, ᱤᱧ ᱦᱚᱸᱧ ᱪᱟᱥ ᱢᱟ, ᱟᱨ ᱚᱱᱟ ᱠᱷᱚᱡ ᱡᱟᱹᱥᱛᱤ ᱠᱚᱢᱯᱤᱴᱤᱥᱚᱱ ᱞᱮᱠᱟ ᱵᱚᱞᱮ᱾ ᱠᱚᱢᱯᱤᱴᱤᱥᱚᱱ ᱨᱮ ᱡᱮᱢᱚᱱ ᱦᱤᱡᱩᱜ᱾ ᱱᱚᱣᱟ ᱟᱹᱰᱤ ᱢᱚᱡᱽ ᱦᱩᱫᱤᱥ, ᱟᱹᱰᱤ ᱱᱟᱯᱟᱭ ᱠᱟᱛᱷᱟᱢ ᱞᱟᱹᱭ ᱠᱮᱫᱟ ᱡᱮ ᱱᱚᱝᱠᱟ ᱜᱮ ᱦᱩᱭᱩᱜ ᱡᱟᱹᱨᱩᱲ ᱠᱟᱱᱟ, ᱟᱨ ᱱᱚᱝᱠᱟ ᱞᱮᱠᱷᱟᱡ ᱜᱮ ᱵᱚᱞᱮ ᱥᱟᱱᱛᱟᱞ ᱦᱚᱯᱚᱱ ᱵᱚᱱ ᱞᱟᱦᱟ ᱫᱟᱲᱮᱭᱟᱜᱼᱟ᱾ ᱟᱨ ᱥᱟᱶᱛᱮ ᱚᱠᱟ ᱫᱚ ᱱᱚᱣᱟ ᱟᱱᱟᱨᱚᱥ ᱪᱟᱥ ᱦᱩᱭᱩᱜ ᱠᱟᱱᱟ ᱱᱚᱰᱮ, ᱢᱮᱱᱠᱷᱟᱱ ᱟᱱᱟᱨᱚᱥ ᱪᱟᱥ ᱱᱚᱣᱟ ᱠᱚ ᱡᱷᱟᱲᱠᱷᱚᱸᱰ ᱮᱢᱟᱱ ᱨᱮ ᱱᱚᱝᱠᱟ ᱦᱩᱭ ᱫᱟᱲᱮ ᱠᱚᱜᱼᱟ ᱥᱮ ᱵᱟᱝ ᱦᱩᱭ ᱫᱟᱲᱮ ᱠᱚᱜᱼᱟ? ᱦᱩᱭᱩᱜᱼᱟ᱾ ᱦᱩᱭᱩᱜᱼᱟ? ᱦᱩᱭᱩᱜᱼᱟ᱾ ᱚᱱᱠᱟ ᱫᱟᱜ ᱨᱮᱭᱟᱜ ᱥᱩᱵᱤᱫᱷᱟ᱾ ᱫᱟᱜ ᱨᱮᱭᱟᱜ ᱥᱩᱵᱤᱫᱷᱟ ᱦᱩᱭᱩᱜ ᱡᱟᱹᱨᱩᱲ᱾ ᱤᱧᱟᱹᱜ ᱦᱚᱧ ᱧᱮᱞ ᱟᱠᱟᱫᱟ, ᱚᱱᱟ ᱯᱩᱨᱱᱤᱭᱟ ᱥᱮᱫ ᱞᱮᱠᱟᱛᱮ, ᱢᱮᱛᱟᱜ ᱢᱮ ᱚᱠᱟᱴᱟᱜ ᱵᱚᱱ ᱢᱮᱱᱟ ᱯᱩᱨᱱᱤᱭᱟ ᱡᱤᱞᱟᱹ, ᱵᱤᱦᱟᱨ, ᱯᱩᱨᱱᱤᱭᱟ ᱡᱤᱞᱟᱹ᱾ ᱚᱱᱟ ᱠᱚᱨᱮ ᱦᱚᱸ ᱱᱚᱝᱠᱟ ᱢᱚᱡᱽ ᱜᱮᱠᱚ ᱪᱟᱥ ᱟᱠᱟᱫᱟ᱾ ᱟᱨ ᱚᱱᱟᱛᱮ ᱟᱱᱫᱟᱡᱽ ᱫᱟᱲᱮᱭᱟᱜ ᱠᱟᱱᱟ ᱦᱩᱭᱩᱜᱼᱟ᱾ ᱦᱩᱭᱩᱜ ᱜᱮᱭᱟ ᱵᱚᱞᱮ᱾ ᱦᱮᱸ, ᱠᱩᱨᱩᱢᱩᱴᱩ ᱞᱮᱠᱷᱟᱱ ᱦᱩᱭᱩᱜᱼᱟ᱾ ᱦᱮᱸ᱾ ᱟᱨ ᱱᱚᱣᱟ ᱫᱚ ᱱᱩᱱᱟᱹᱜ ᱜᱮ ᱟᱞᱜᱟ ᱪᱟᱥ ᱤᱧ ᱧᱮᱞᱮᱫ ᱠᱟᱱᱟ᱾ ᱦᱮᱸ᱾ ᱱᱚᱣᱟ ᱫᱚ 5-6 ᱵᱚᱪᱷᱚᱨ ᱜᱟᱱ ᱞᱟᱦᱟ ᱨᱮᱞᱮ ᱨᱚᱦᱚᱭ ᱟᱠᱟᱫᱟ᱾ ᱦᱮᱸ᱾ ᱟᱨ ᱱᱚᱜᱼᱚᱭ ᱤᱱᱟᱹ ᱠᱟᱛᱮ ᱛᱤᱱᱟᱹᱜ ᱵᱚᱪᱷᱚᱨ ᱵᱟᱫ ᱡᱚ ᱮᱦᱚᱵ ᱮᱱᱟ? ᱤᱱᱟᱹ ᱵᱚᱪᱷᱚᱨ ᱜᱮ, ᱢᱤᱫ ᱵᱚᱪᱷᱚᱨ ᱜᱮ ᱡᱚᱜᱼᱟ᱾ ᱢᱤᱫ ᱵᱚᱪᱷᱚᱨ ᱢᱟᱱᱮ, ᱢᱤᱫ ᱵᱚᱪᱷᱚᱨ ᱨᱚᱦᱚᱭ ᱮᱱᱟ, ᱫᱚᱥᱟᱨ ᱵᱚᱪᱷᱚᱨ ᱠᱷᱚᱡ ᱜᱮ ᱡᱚ ᱮᱦᱚᱵ ᱮᱱᱟ᱾ ᱱᱚᱣᱟ ᱫᱚ ᱚᱱᱠᱟ ᱜᱮ ᱢᱟᱫ ᱠᱚ ᱞᱮᱠᱟ ᱚᱯᱟᱜ ᱪᱟᱞᱟᱜᱼᱟ᱾ ᱦᱮᱸ᱾ ᱚᱱᱟ ᱚᱠᱟᱴᱟᱜ ᱡᱚᱜ, ᱚᱱᱟ ᱫᱚ ᱪᱟᱵᱟᱜᱼᱟ, ᱟᱨᱦᱚᱸ ᱚᱯᱟᱫᱚᱜᱼᱟ, ᱚᱸᱰᱮ ᱜᱮ ᱡᱚᱜᱼᱟ᱾ ᱦᱮᱸ᱾ ᱟᱨ ᱮᱠᱮᱱ ᱤᱱᱟᱹ ᱜᱟᱡᱟᱲᱚᱜᱼᱟ, ᱜᱟᱡᱟᱲ ᱠᱚᱢ ᱥᱟᱯᱷᱟ ᱵᱟᱲᱟ ᱞᱮᱠᱷᱟᱱ ᱜᱮ ᱦᱩᱭᱱᱟ᱾ ᱟᱫᱚ ᱚᱱᱮ ᱚᱱᱠᱟᱛᱮ ᱧᱮᱞᱚᱜ ᱠᱟᱱ, ᱚᱱᱛᱮ ᱛᱷᱚᱲᱟ ᱵᱟᱹᱧ ᱥᱟᱯᱷᱟ ᱥᱟᱹᱛ ᱠᱟᱜᱼᱟ, ᱟᱵᱟᱨ ᱦᱟᱱᱛᱮ ᱱᱟᱛᱮ ᱠᱟᱹᱢᱤ ᱠᱚ ᱤᱭᱟᱹᱛᱮ ᱵᱟᱹᱧ ᱥᱟᱯᱷᱟ ᱠᱟᱜᱼᱟ᱾ ᱟᱫᱚ ᱚᱱᱛᱮ ᱦᱚᱧ ᱥᱟᱯᱷᱟᱭᱟ᱾ ᱟᱫᱚ ᱴᱷᱤᱠ ᱜᱮᱭᱟ, ᱱᱩᱭ ᱢᱟᱦᱟᱥᱚᱭ ᱴᱷᱮᱡ ᱠᱷᱚᱡ ᱟᱹᱰᱤ ᱟᱭᱢᱟ ᱠᱟᱛᱷᱟ ᱜᱟᱞᱢᱟᱨᱟᱣ ᱦᱩᱭᱱᱟ, ᱞᱟᱹᱭ ᱠᱮᱫᱟᱭ᱾ ᱟᱫᱚ ᱢᱩᱪᱟᱹᱫ ᱨᱮ ᱱᱚᱣᱟ ᱜᱮ ᱟᱢ ᱴᱷᱮᱡ ᱤᱧ ᱢᱮᱱᱫᱟ ᱡᱮ ᱟᱢᱟᱜ ᱩᱯᱨᱩᱢ ᱛᱷᱚᱲᱟ ᱞᱟᱹᱭ ᱥᱚᱫᱚᱨ ᱠᱟᱢ, ᱟᱢᱟᱜ ᱧᱩᱛᱩᱢ ᱪᱮᱫ ᱠᱟᱱᱟ? ᱟᱨ ᱱᱚᱣᱟ ᱜᱮ, ᱟᱨ ᱱᱚᱣᱟ ᱢᱮᱱ ᱠᱟᱛᱮ ᱜᱮ ᱵᱷᱤᱰᱤᱭᱳ ᱢᱩᱪᱟᱹᱫ ᱦᱩᱭᱩᱜ ᱠᱟᱱᱟ᱾ ᱟᱫᱚ ᱟᱢᱟᱜ ᱩᱯᱨᱩᱢ ᱛᱷᱚᱲᱟ ᱞᱟᱹᱭ ᱥᱚᱫᱚᱨ ᱢᱮ᱾ ᱦᱳᱭ, ᱛᱚᱵᱮ ᱤᱧᱟᱹᱜ ᱩᱯᱨᱩᱢ ᱫᱚᱧ ᱞᱟᱹᱭᱟ᱾ ᱟᱫᱚ ᱢᱟᱲᱟᱝ ᱨᱮ ᱤᱧ ᱫᱚ ᱡᱟᱱᱟᱢ ᱡᱟᱭᱜᱟ ᱠᱚᱧ ᱞᱟᱹᱭ ᱛᱟᱵᱚᱱᱟ᱾ ᱴᱷᱤᱠ ᱜᱮᱭᱟ᱾ ᱟᱪᱪᱷᱟ, ᱤᱧ ᱫᱚ ᱢᱮᱱ ᱞᱮᱠᱷᱟᱱ ᱤᱧ ᱫᱚ ᱡᱷᱟᱲᱠᱷᱚᱸᱰ ᱨᱮ ᱡᱟᱱᱟᱢ ᱦᱟᱨᱟ ᱦᱚᱲ ᱠᱟᱹᱱᱟᱹᱧ᱾ ᱠᱷᱤᱡᱩᱨ ᱰᱟᱸᱜᱟᱞ ᱟᱛᱳ ᱨᱮ᱾ ᱟᱨ ᱛᱷᱟᱱᱟ ᱫᱚ ᱯᱟᱠᱩᱲᱤᱭᱟ᱾ ᱯᱟᱠᱩᱲᱤᱭᱟ᱾ ᱟᱨ ᱵᱞᱚᱠ ᱦᱚᱸ ᱯᱟᱠᱩᱲᱤᱭᱟ, ᱡᱮᱞᱟ ᱫᱚ ᱯᱟᱠᱩᱲ ᱯᱟᱲᱟᱜ ᱠᱟᱱᱟ᱾ ᱯᱟᱹᱦᱤᱞ ᱫᱚ ᱥᱟᱱᱛᱟᱲ ᱯᱟᱨᱜᱟᱱᱟ ᱡᱟᱱᱟᱢ ᱚᱠᱛᱮ ᱨᱮᱫᱚ ᱛᱟᱦᱮᱸ ᱠᱟᱱᱟ᱾ ᱟᱨ ᱚᱱᱛᱮ ᱨᱮᱜᱮ ᱛᱷᱚᱲᱟ ᱛᱷᱚᱲᱤ ᱯᱟᱲᱦᱟᱣ ᱠᱟᱛᱮ ᱟᱥᱟᱢᱤᱧ ᱦᱮᱡ ᱮᱱᱟ᱾ ᱟᱨ ᱱᱚᱛᱮ ᱨᱮᱜᱮ ᱰᱮᱨᱟᱭᱮᱱ ᱛᱮ ᱜᱷᱟᱨ ᱡᱟᱶᱟᱭ ᱞᱮᱠᱟᱛᱮ᱾ ᱟᱨ ᱱᱚᱣᱟ ᱠᱚᱫᱚ ᱢᱮᱱᱠᱷᱟᱱ ᱜᱚᱜᱚ ᱦᱚᱲᱟᱜ ᱡᱚᱢᱤ ᱠᱟᱱᱟ᱾ ᱜᱚᱜᱚ ᱦᱚᱲᱟᱜ ᱡᱚᱢᱤ᱾ ᱦᱮᱸ᱾ ᱟᱨ ᱚᱱᱠᱟ ᱞᱮᱠᱟᱨᱮ ᱱᱚᱛᱮ ᱨᱮ ᱚᱠᱟᱴᱟᱜ ᱤᱧ ᱠᱷᱟᱴᱟᱣ ᱠᱮᱫ ᱟᱨᱤᱧ ᱤᱭᱟᱹᱣ ᱟᱠᱟᱫ ᱫᱚ ᱤᱧ ᱱᱚᱛᱮ ᱨᱮᱫᱚᱧ ᱰᱮᱨᱟᱣ ᱟᱠᱟᱱ ᱛᱟᱵᱚᱱᱟ᱾ ᱦᱮᱸ᱾ ᱟᱨ ᱱᱚᱸᱰᱮ ᱫᱚ ᱠᱟᱱᱟ ᱟᱹᱛᱩ ᱫᱚᱠᱚ ᱢᱮᱛᱟᱜᱼᱟ ᱥᱚᱨᱠᱟᱨᱤ ᱤᱭᱟᱹ ᱞᱮᱠᱟ ᱛᱮᱫᱚ ᱮᱠᱨᱟᱵᱤᱞ᱾ ᱮᱠᱨᱟᱵᱤᱞ᱾ ᱦᱳᱭ᱾ ᱛᱷᱟᱱᱟ ᱫᱚ ᱛᱟᱢᱩᱞᱯᱩᱨ᱾ ᱟᱨ ᱰᱤᱥᱴᱨᱤᱠᱴ ᱫᱚ ᱪᱮᱫ ᱯᱟᱲᱟᱜ ᱠᱟᱱᱟ? ᱦᱮᱸ, ᱛᱟᱢᱩᱞᱯᱩᱨ ᱜᱮ ᱯᱟᱲᱟᱜ ᱠᱟᱱᱟ᱾ ᱱᱤᱛᱚᱜ ᱫᱚ ᱛᱟᱢᱩᱞᱯᱩᱨ ᱜᱮ᱾ ᱛᱟᱢᱩᱞᱯᱩᱨ ᱜᱮ ᱰᱤᱥᱴᱨᱤᱠᱴ ᱦᱚᱸ ᱯᱟᱲᱟᱜ ᱠᱟᱱᱟ᱾ ᱰᱤᱥᱴᱨᱤᱠᱴ ᱦᱚᱸ ᱛᱟᱢᱩᱞᱯᱩᱨ ᱜᱮ᱾ ᱟᱨ ᱦᱚᱲ ᱫᱚᱠᱚ ᱢᱮᱛᱟᱜᱼᱟ ᱱᱚᱣᱟ ᱮᱨᱤᱭᱟ ᱫᱚ ᱞᱚᱯᱚᱝ ᱜᱷᱩᱴᱩ᱾ ᱞᱚᱯᱚᱝ ᱜᱷᱩᱴᱩ᱾ ᱞᱚᱯᱚᱝ ᱜᱷᱩᱴᱩ᱾ ᱟᱪᱪᱷᱟ, ᱦᱚᱲ ᱠᱟᱛᱷᱟ ᱛᱮ᱾ ᱟᱫᱚ ᱧᱩᱛᱩᱢ ᱢᱟ ᱵᱟᱢ ᱞᱟᱹᱭ ᱞᱮᱫ᱾ ᱦᱳᱭ, ᱟᱨ ᱦᱤᱲᱤᱧ ᱠᱟᱜ ᱛᱟᱦᱮᱸ ᱛᱟᱵᱚᱱᱟᱹᱧ, ᱤᱧᱟᱹᱜ ᱧᱩᱛᱩᱢ ᱫᱚ ᱱᱟᱡᱤᱨ ᱦᱟᱸᱥᱫᱟ᱾ ᱱᱟᱡᱤᱨ ᱦᱟᱸᱥᱫᱟ᱾ ᱟᱨ ᱤᱧ ᱵᱟᱵᱟᱣᱟᱜ ᱧᱩᱛᱩᱢ ᱫᱚ ᱥᱚᱢ ᱦᱟᱸᱥᱫᱟ᱾ ᱟᱫᱚ ᱴᱷᱤᱠ ᱜᱮᱭᱟ᱾ ᱚᱲᱟᱜ ᱧᱩᱛᱩᱢ ᱫᱚ ᱜᱩᱴᱷᱤᱭᱟᱹ ᱢᱩᱨᱢᱩ᱾ ᱟᱨ ᱜᱤᱫᱽᱨᱟᱹ ᱠᱚᱫᱚ ᱟᱞᱮ ᱯᱚᱨᱤᱭᱟᱞ ᱫᱚ ᱢᱮᱱᱟᱜ ᱞᱮᱭᱟ᱾ ᱛᱤᱱᱟᱹᱜ ᱜᱷᱟᱨᱚᱸᱡᱽ ᱨᱮ ᱢᱮᱱᱟᱜ ᱯᱮᱭᱟ? ᱟᱞᱮ ᱜᱷᱟᱨᱚᱸᱡᱽ ᱨᱮᱫᱚ ᱵᱟᱹᱵᱩ ᱛᱟᱹᱠᱤᱱ, ᱵᱟᱹᱦᱩ ᱛᱟᱹᱠᱤᱱ, ᱜᱚᱲᱚᱢ ᱜᱤᱫᱽᱨᱟᱹ ᱯᱮᱭᱟ᱾ ᱟᱨ ᱱᱤᱭᱟᱹ ᱜᱮ ᱢᱤᱫᱴᱮᱡ ᱤᱧ ᱞᱟᱹᱭ ᱛᱚᱨᱟ ᱠᱟᱜ ᱠᱟᱱᱟ᱾ ᱵᱚᱞᱮ ᱦᱚᱲ ᱥᱟᱨᱦᱟᱣ ᱫᱚ ᱵᱟᱹᱧ ᱢᱮᱱᱫᱟ, ᱵᱚᱞᱮ ᱵᱟᱱᱟᱨ ᱠᱚᱲᱟ ᱜᱮ ᱵᱟᱯᱞᱟ ᱠᱟᱛᱮ 10-12 ᱵᱚᱪᱷᱚᱨ ᱦᱩᱭᱱᱟ᱾ ᱟᱫᱚ ᱱᱤᱛ ᱛᱮ ᱢᱮᱱᱟᱜ ᱞᱮᱭᱟ ᱱᱟᱯᱟᱭ ᱛᱮ᱾ ᱦᱮᱸ, ᱵᱚᱞᱮ ᱵᱟᱯᱮ ᱵᱷᱮᱜᱟᱨ ᱠᱟᱱᱟ, ᱱᱚᱣᱟ ᱜᱮ ᱵᱚᱞᱮ᱾ ᱱᱚᱣᱟ ᱜᱮ ᱢᱤᱫᱴᱮᱡ ᱵᱚᱞᱮ ᱤᱱᱟᱹ ᱥᱮᱫ ᱞᱮᱠᱟ ᱛᱮᱜᱮ ᱱᱤᱱᱟᱹᱜ ᱫᱚᱧ ᱪᱮᱠᱟ ᱫᱟᱲᱮ ᱠᱟᱣᱫᱟ᱾ ᱦᱮᱸ, ᱦᱮᱸ᱾ ᱟᱨ ᱵᱟᱠᱷᱟᱡ ᱵᱷᱮᱜᱟᱨ ᱞᱮᱠᱷᱟᱱ ᱫᱚ ᱪᱮᱫ ᱵᱟᱝ ᱦᱩᱭ ᱠᱚᱜᱼᱟ᱾ ᱦᱮᱸ, ᱵᱟᱝ ᱦᱩᱭ ᱠᱚᱜᱼᱟ ᱮᱱᱛᱮᱫ, ᱵᱷᱮᱜᱟᱨ ᱞᱮᱱᱠᱷᱟᱱ ᱦᱟᱱᱛᱮ ᱱᱟᱛᱮ᱾ ᱟᱫᱚ ᱦᱚᱸᱜᱼᱚᱭ ᱚᱠᱟ ᱯᱮ ᱟᱸᱡᱚᱢ ᱠᱮᱫᱟ, ᱱᱩᱠᱩᱣᱟᱜ ᱜᱷᱟᱨᱚᱸᱡᱽ ᱨᱮᱱ ᱦᱚᱲ ᱠᱚ ᱟᱹᱰᱤ ᱢᱚᱡᱽ ᱠᱚ ᱛᱟᱦᱮᱱ ᱠᱟᱱᱟ, ᱟᱨ ᱱᱚᱝᱠᱟ ᱞᱮᱠᱟᱛᱮ ᱪᱟᱥᱵᱟᱥ ᱨᱮᱦᱚᱸ ᱱᱩᱭ ᱟᱹᱰᱤ ᱨᱤᱠᱤᱲ ᱢᱚᱱᱮᱛᱮ ᱠᱟᱹᱢᱤ ᱫᱟᱲᱮᱭᱟᱜ ᱠᱟᱱᱟ᱾ ᱟᱨ ᱱᱚᱣᱟ ᱜᱮ ᱟᱨᱦᱚᱸ ᱱᱚᱝᱠᱟ ᱜᱮ ᱠᱟᱹᱢᱤ ᱤᱫᱤᱭᱟᱭ ᱪᱟᱥᱵᱟᱥ᱾ ᱟᱨᱦᱚᱸ ᱦᱟᱱᱛᱮ ᱨᱮᱦᱚᱸ ᱧᱮᱞ ᱦᱩᱭᱱᱟ, ᱚᱱᱛᱮ ᱨᱮ ᱥᱤ ᱞᱟᱹᱦᱩᱫ ᱠᱟᱫᱟ ᱟᱨ ᱚᱱᱛᱮ ᱨᱮᱦᱚᱸ ᱪᱟᱥ ᱮ ᱞᱟᱜᱟᱣᱟ᱾ ᱴᱷᱤᱠ ᱜᱮᱭᱟ, ᱱᱚᱣᱟ ᱵᱷᱤᱰᱤᱭᱳ ᱨᱮᱫᱚ ᱤᱱᱠᱟ ᱜᱮ᱾ ᱢᱟ ᱥᱟᱱᱟᱢ ᱠᱚ ᱡᱚᱦᱟᱨ᱾